ᱟᱞᱮᱭᱟᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱫᱚ ᱵᱟᱝᱵᱚᱱ ᱟᱸᱡᱚᱢ ᱟᱠᱟᱫᱟ, ᱱᱚᱝᱠᱟᱱ ᱠᱟᱛᱷᱟ ᱫᱚ ᱵᱟᱝ ᱠᱟᱱᱟ᱾ ᱥᱟᱱᱟᱢ ᱦᱚᱲ ᱜᱮ ᱠᱚᱢ ᱵᱮᱥᱤ ᱵᱚᱱ ᱵᱟᱲᱟᱭᱟ, ᱮᱱ ᱨᱮᱦᱚᱸ ᱠᱷᱟᱴᱚ ᱢᱟᱪᱷᱟᱛᱮ ᱫᱚ ᱱᱤᱭᱟᱹ ᱜᱤᱧ ᱞᱟᱹᱭᱟ᱾ ᱩᱱᱤ ᱫᱚ ᱟᱵᱚ ᱴᱷᱮᱱ ᱡᱮᱞᱮᱠᱟ ᱟᱹᱭᱩᱨᱤᱭᱟᱹᱭ ᱛᱟᱦᱮᱸ ᱠᱟᱱᱟ, ᱚᱱᱠᱟᱜᱮ ᱦᱩᱫᱤᱥᱤᱭᱟᱹ, ᱡᱟᱹᱛᱤ ᱥᱚᱢᱟᱡᱽ ᱛᱚᱨᱟᱣ ᱨᱟᱠᱟᱵ ᱨᱮᱱ ᱢᱤᱫ ᱠᱟᱹᱨᱤᱜᱚᱞ᱾ ᱦᱩᱰᱤᱧ ᱩᱢᱮᱨ ᱨᱮ ᱥᱠᱩᱞ ᱨᱮ ᱯᱟᱲᱦᱟᱣ ᱚᱠᱛᱚ ᱡᱚᱠᱷᱚᱱᱤᱧ ᱧᱮᱞ ᱮᱫᱟ ᱥᱟᱱᱛᱟᱲᱤ ᱛᱮᱫᱚ ᱪᱮᱫᱟᱜ ᱵᱟᱝ ᱠᱚ ᱯᱟᱲᱦᱟᱜ ᱠᱟᱱᱟ, ᱮᱴᱟᱜ ᱯᱟᱹᱨᱥᱤ ᱨᱮᱱᱟᱜ ᱪᱤᱠᱤ ᱢᱮᱱᱟᱜᱼᱟ, ᱥᱟᱱᱛᱟᱲᱤ ᱨᱮᱭᱟᱜ ᱫᱚ ᱪᱮᱫᱟᱜ ᱵᱟᱹᱱᱩᱜ ᱠᱟᱫᱟ? ᱱᱚᱝᱠᱟᱱ ᱥᱚᱢᱚᱭ ᱢᱚᱱᱮᱨᱮ ᱠᱩᱠᱞᱤ ᱦᱮᱡ ᱟᱫᱮᱭᱟ, ᱥᱟᱱᱛᱟᱲᱤ ᱨᱮᱱᱟᱜ ᱠᱤ ᱟᱠᱷᱚᱨ ᱵᱟᱝ ᱦᱩᱭ ᱫᱟᱲᱮᱭᱟᱜᱼᱟ? ᱩᱭᱦᱟᱹᱨ ᱵᱟᱲᱟ ᱠᱮᱫᱟᱭ᱾ ᱩᱱ ᱟᱭᱟᱜ ᱢᱚᱱᱮᱨᱮ ᱚᱠᱟ ᱠᱟᱛᱷᱟ ᱡᱷᱟᱞᱠᱟᱣ ᱦᱮᱡ ᱞᱮᱱᱟ, ᱚᱱᱟ ᱫᱚ ᱱᱚᱝᱠᱟ: ᱚᱠᱚᱭ ᱦᱚᱲᱟᱜ ᱢᱮᱫ ᱵᱟᱹᱱᱩᱜ, ᱩᱱᱤ ᱚᱲᱟᱜ ᱫᱚ ᱫᱟᱫᱟ ᱢᱟᱨᱥᱟᱞ ᱵᱟᱹᱱᱩᱜᱼᱟ᱾ ᱚᱠᱟ ᱡᱟᱹᱛᱤ ᱨᱮᱱᱟᱝ ᱚᱞ ᱵᱟᱹᱱᱩᱜ ᱟᱱᱟᱝ, ᱚᱱᱟ ᱡᱟᱹᱛᱤ ᱨᱮᱱᱟᱝ ᱫᱟᱫᱟ ᱢᱟᱨᱥᱟᱞ ᱵᱟᱹᱱᱩᱜ ᱟᱱᱟᱝ᱾ ᱚᱱᱟ ᱛᱮᱜᱮ ᱩᱱᱤ ᱫᱚᱭ ᱠᱩᱨᱩᱢᱩᱴᱩ ᱞᱮᱫᱟ ᱥᱟᱱᱛᱟᱲᱤ ᱯᱟᱹᱨᱥᱤ ᱞᱟᱹᱜᱤᱫ ᱛᱮ ᱟᱠᱷᱚᱨ ᱛᱮᱭᱟᱨ ᱨᱮᱭᱟᱜ᱾ ᱟᱠᱷᱚᱨ ᱦᱚᱸᱭ ᱛᱮᱭᱟᱨ ᱠᱮᱫᱟ᱾ ᱚᱱᱟ ᱟᱠᱷᱚᱨ ᱛᱮ ᱡᱟᱛᱮ ᱚᱞ ᱵᱤᱞ ᱦᱩᱭᱩᱜ, ᱚᱱᱟ ᱞᱟᱹᱜᱤᱫ ᱛᱮ ᱩᱱᱤ ᱫᱚ ᱢᱮᱥᱤᱱ ᱠᱚᱦᱚᱸᱭ ᱵᱮᱱᱟᱣ ᱞᱮᱫᱟ, ᱯᱨᱮᱥ ᱠᱚᱦᱚᱸᱭ ᱵᱮᱱᱟᱣ ᱞᱮᱫᱟ᱾ ᱱᱚᱝᱠᱟᱱ ᱢᱤᱫ ᱢᱚᱦᱚᱛᱟᱱ ᱢᱟᱹᱱᱢᱤ ᱡᱟᱱᱟᱢ ᱞᱮᱱᱟᱭ ᱛᱮᱦᱮᱧ ᱞᱮᱠᱟᱱ ᱫᱤᱱ ᱨᱮᱜᱮ 1905 ᱥᱟᱞ ᱨᱮ ᱢᱚᱭᱩᱨᱵᱷᱚᱸᱡᱽ ᱡᱮᱞᱟ ᱨᱮᱱᱟᱜ ᱰᱟᱸᱰᱵᱳᱥ ᱟᱛᱳ ᱨᱮ᱾ ᱯᱟᱲᱦᱟᱣ ᱞᱮᱱᱟᱭ ᱜᱟᱢᱵᱷᱟᱨᱤᱭᱟᱹ UP school ᱨᱮ, ᱵᱚᱦᱚᱲᱫᱟ ME school ᱟᱨ ᱵᱟᱨᱤᱯᱟᱫᱟ ᱦᱟᱭ ᱥᱠᱩᱞ ᱨᱮ᱾ ᱵᱟᱨᱤᱯᱟᱫᱟ ᱠᱷᱚᱱ ᱜᱮ ᱢᱮᱴᱨᱤᱠ ᱮ ᱯᱟᱥ ᱞᱮᱫᱟ᱾ 1931-32 ᱥᱟᱞ ᱨᱮᱫᱚ ᱮᱯᱨᱮᱱᱴᱤᱥᱥᱤᱯ ᱮ ᱠᱚᱨᱟᱣ ᱞᱮᱫᱟ ᱵᱟᱨᱤᱯᱟᱫᱟ ᱯᱟᱣᱟᱨ ᱦᱟᱣᱩᱥ ᱠᱷᱚᱱ᱾ ᱚᱱᱟ ᱛᱟᱭᱚᱢ ᱟᱵᱚ ᱱᱚᱣᱟ ᱠᱳᱞᱠᱟᱛᱟ, ᱥᱨᱤᱨᱟᱢᱯᱩᱨ ᱟᱨ ᱜᱳᱥᱟᱵᱟ ᱨᱮ ᱤᱱᱰᱟᱥᱴᱨᱤᱭᱟᱞ ᱨᱮᱱᱟᱜ ᱴᱨᱮᱱᱤᱝ ᱮ ᱦᱟᱛᱟᱣ ᱞᱮᱫᱟ᱾ ᱤᱱᱟᱹ ᱛᱟᱭᱚᱢ ᱫᱚ ᱤᱱᱰᱟᱥᱴᱨᱤᱭᱟᱞ ᱤᱱᱥᱴᱤᱴᱤᱭᱩᱴ ᱨᱮ ᱤᱱᱥᱴᱨᱟᱠᱴᱚᱨ ᱞᱮᱠᱟᱛᱮᱭ ᱵᱚᱦᱟᱞ ᱞᱮᱱᱟ 1933 ᱥᱟᱞ ᱨᱮ᱾ 1933 ᱥᱟᱞ ᱨᱮᱫᱚ ᱟᱵᱟᱨ ᱵᱟᱫᱟᱢᱛᱟᱲᱤᱭᱟ ᱢᱚᱰᱮᱞ UP school ᱨᱮ ᱤᱱᱰᱟᱥᱴᱨᱤᱭᱟᱞ ᱨᱮ ᱪᱮᱪᱮᱫ ᱢᱟᱦᱟᱥᱚᱭ ᱞᱮᱠᱟᱛᱮ ᱠᱟᱹᱢᱤ ᱮᱦᱚᱵ ᱠᱮᱫᱟ ᱟᱨ ᱚᱱᱟ ᱥᱟᱶ ᱥᱟᱶ ᱛᱮᱜᱮ ᱫᱤᱥᱚᱢ ᱦᱚᱲ ᱡᱟᱛᱮ ᱠᱚ ᱪᱮᱸᱜᱷᱟᱣ ᱮᱵᱷᱮᱱᱚᱜ, ᱚᱱᱟ ᱞᱟᱹᱜᱤᱫ ᱛᱮ ᱟᱹᱰᱤ ᱞᱮᱠᱟᱱ ᱫᱤᱥ ᱦᱩᱫᱤᱥ ᱠᱟᱛᱷᱟ ᱠᱚ ᱯᱟᱥᱱᱟᱣ ᱮ ᱮᱦᱚᱵ ᱠᱮᱫᱟ᱾ ᱡᱮᱞᱮᱠᱟ ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱱᱚᱝᱠᱟᱱ ᱫᱤᱥ ᱦᱩᱫᱤᱥᱟᱱ ᱠᱟᱛᱷᱟ ᱠᱚ ᱫᱤᱥᱚᱢ ᱛᱟᱞᱟᱨᱮ ᱢᱤᱫ ᱢᱤᱫ ᱛᱮ ᱪᱷᱩᱲᱭᱟᱹᱣ ᱮ ᱮᱦᱚᱵ ᱠᱮᱫᱟ᱾ ᱞᱟᱹᱭ ᱠᱮᱫᱟᱭ, ᱡᱟᱦᱮᱨ ᱨᱮ, ᱜᱚᱨᱟᱢ ᱨᱮ, ᱵᱚᱸᱜᱟᱭ ᱨᱮ, ᱵᱩᱨᱩᱜ ᱨᱮ ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱚᱠᱟ ᱥᱚᱢᱚᱭ ᱫᱚ ᱥᱮᱨᱮᱧ ᱛᱟᱞᱛᱮ ᱟᱭᱟᱜ ᱟᱲᱟᱝ ᱫᱤᱥᱚᱢ ᱛᱟᱞᱟᱨᱮᱭ ᱯᱟᱥᱱᱟᱣ ᱤᱫᱤ ᱠᱟᱫᱟ, ᱡᱟᱦᱟᱸ ᱥᱮᱨᱮᱧ ᱱᱚᱛᱮ ᱱᱤᱛ ᱜᱮ ᱱᱚᱰᱮ ᱵᱚᱱ ᱟᱸᱡᱚᱢ ᱠᱮᱫᱟ᱾ ᱢᱮᱱᱠᱷᱟᱱ ᱚᱞᱪᱤᱠᱤ ᱟᱠᱷᱚᱨ ᱢᱟᱭ ᱵᱮᱱᱟᱣ ᱠᱮᱫ, ᱚᱱᱟ ᱟᱠᱷᱚᱨ ᱫᱤᱥᱚᱢ ᱦᱚᱲ ᱛᱟᱞᱟᱨᱮ ᱯᱟᱥᱱᱟᱣ ᱞᱟᱹᱜᱤᱫ ᱛᱮ ᱛᱮᱭᱟᱨ ᱠᱮᱫᱟᱭ ᱢᱤᱫ ᱜᱟᱶᱛᱟ, ᱚᱱᱟ ᱫᱚ ᱮᱥᱮᱠᱟ, Adivasi Socio Educational and Cultural Association᱾ ᱟᱨ ᱮᱥᱮᱠᱟᱣᱟᱜ ᱟᱹᱭᱩᱨ ᱛᱮᱜᱮ ᱚᱱᱟ ᱵᱤᱫᱟᱹᱞ ᱮᱦᱚᱵ ᱮᱱᱟ, ᱞᱟᱲᱟᱣᱱᱟ, ᱯᱟᱹᱨᱥᱤ ᱞᱟᱲᱟᱣᱱᱟ, ᱪᱤᱠᱤ ᱞᱟᱲᱟᱣᱱᱟ᱾ ᱟᱹᱛᱩ ᱰᱤᱦᱟᱹᱛ ᱨᱮᱱᱟᱜ ᱠᱩᱞᱦᱤ ᱰᱟᱦᱟᱨ ᱨᱮ ᱛᱟᱨᱠᱚ ᱞᱮᱱᱟ ᱥᱞᱳᱜᱟᱱ, "ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞ ᱛᱟᱢ, ᱯᱟᱹᱨᱥᱤ ᱛᱟᱢ, ᱩᱨᱩᱢ ᱛᱟᱢ, ᱩᱨᱩᱢ ᱛᱟᱢ, ᱡᱟᱹᱛ ᱛᱟᱢ, ᱫᱷᱚᱨᱚᱢ ᱛᱟᱢ, ᱫᱚᱦᱚᱭ ᱛᱟᱢ, ᱫᱚᱦᱚᱭ ᱛᱟᱢ᱾" ᱱᱚᱝᱠᱟᱱ ᱥᱞᱳᱜᱟᱱ ᱟᱨ ᱫᱤᱥ ᱦᱩᱫᱤᱥᱟᱱ ᱠᱟᱛᱷᱟ ᱠᱚ ᱛᱟᱞᱟᱛᱮ ᱦᱚᱲ ᱦᱚᱯᱚᱱ ᱠᱚ ᱪᱮᱸᱜᱷᱟᱣ ᱠᱚ ᱨᱮᱱᱟᱜ ᱠᱟᱹᱢᱤ ᱨᱮ ᱞᱟᱹᱜᱟᱹᱲᱮ ᱛᱟᱦᱮᱸᱭᱮᱱᱟ᱾ ᱢᱟᱹᱱᱢᱤ ᱮᱵᱷᱮᱱᱚᱜ ᱠᱚ ᱮᱦᱚᱵ ᱮᱱᱟ᱾ ᱮᱵᱷᱮᱱᱚᱜ ᱠᱟᱱ ᱢᱟᱹᱱᱢᱤᱭᱟᱜ ᱛᱤᱨᱮ ᱯᱩᱛᱷᱤ ᱯᱟᱛᱷᱟᱢ ᱥᱮ ᱚᱞᱪᱤᱠᱤ ᱪᱮᱫ ᱞᱮᱠᱟ ᱠᱟᱛᱮ ᱠᱚ ᱥᱮᱬᱟᱭᱟ, ᱚᱱᱟ ᱯᱩᱛᱷᱤ ᱟᱠᱟᱨ ᱛᱮ ᱥᱮᱴᱮᱨ ᱟᱠᱚ ᱞᱟᱹᱜᱤᱫ ᱛᱮ ᱚᱞ ᱠᱮᱫᱟᱭ ᱟᱹᱰᱤ ᱞᱮᱠᱟᱱᱟᱜ ᱯᱩᱛᱷᱤ ᱟᱨ ᱯᱟᱛᱷᱟᱢ ᱠᱚ, ᱡᱮᱞᱮᱠᱟ ᱚᱞ ᱪᱮᱢᱮᱫ, ᱚᱞ ᱩᱯᱨᱩᱢ, ᱯᱟᱹᱨᱥᱤ ᱯᱚᱦᱟ, ᱯᱟᱹᱨᱥᱤ ᱚᱯᱟᱛ᱾ ᱱᱚᱣᱟ ᱠᱚ ᱵᱮᱜᱚᱨ ᱦᱚᱸ ᱥᱮᱨᱮᱧ ᱯᱩᱛᱷᱤ ᱚᱞ ᱠᱟᱜᱼᱟ, ᱦᱚᱲ ᱥᱮᱨᱮᱧ, ᱞᱟᱠᱪᱟᱨ ᱥᱮᱨᱮᱧ, ᱵᱟᱦᱟ ᱥᱮᱨᱮᱧ᱾ ᱤᱱᱟᱹ ᱚᱠᱛᱚ ᱦᱚᱲ ᱦᱚᱯᱚᱱ ᱩᱱᱟᱹᱜ ᱚᱞᱚᱜ ᱯᱟᱲᱦᱟᱣ ᱵᱟᱝ ᱠᱚ ᱵᱟᱲᱟᱭ ᱠᱟᱱ ᱛᱟᱦᱮᱸᱫ ᱛᱮ, ᱪᱮᱸᱜᱷᱟᱣ ᱠᱚ ᱞᱟᱹᱜᱤᱫ ᱛᱮ ᱫᱤᱥᱚᱢ ᱫᱤᱥᱚᱢ ᱟᱭᱟᱜ ᱜᱟᱭᱟᱱ ᱡᱟᱛᱮ ᱩᱫᱩᱜᱚᱜ ᱟᱨ ᱜᱟᱭᱟᱱ ᱛᱟᱞᱟᱛᱮ ᱦᱚᱲ ᱮᱵᱷᱮᱱ ᱠᱚ ᱞᱟᱹᱜᱤᱫ ᱛᱮ ᱚᱞ ᱠᱮᱫᱟᱭ ᱜᱟᱭᱟᱱ, ᱡᱮᱞᱮᱠᱟ ᱵᱤᱫᱩ ᱪᱟᱸᱫᱟᱱ, ᱫᱟᱲᱮ ᱜᱮ ᱫᱷᱚᱱ, ᱥᱤᱫᱩ ᱠᱟᱹᱱᱦᱩ ᱦᱩᱞ᱾ ᱫᱷᱚᱨᱚᱢ ᱨᱮᱱᱟᱜ ᱠᱟᱛᱷᱟ ᱦᱚᱸᱭ ᱩᱭᱦᱟᱹᱨ ᱞᱮᱫᱟ᱾ ᱚᱱᱟᱛᱮ ᱫᱷᱚᱨᱚᱢ ᱯᱩᱛᱷᱤ ᱞᱮᱠᱟᱛᱮᱭ ᱚᱞ ᱩᱪᱷᱟᱹᱱ ᱠᱮᱫᱟ ᱦᱤᱛᱟᱹᱞ᱾ ᱟᱨ ᱯᱟᱹᱴᱷᱩᱣᱟᱹ ᱠᱚ ᱡᱟᱛᱮ ᱥᱚᱞᱦᱮ ᱛᱮ, ᱟᱞᱜᱟ ᱛᱮ ᱚᱞᱪᱤᱠᱤ ᱠᱚ ᱥᱮᱬᱟ ᱫᱟᱲᱮᱭᱟᱜ, ᱥᱟᱱᱛᱟᱲᱤ ᱯᱟᱹᱨᱥᱤ ᱛᱮ ᱯᱟᱲᱦᱟᱜ ᱠᱚ ᱥᱮᱬᱟ ᱫᱟᱲᱮᱭᱟᱜ, ᱚᱱᱟ ᱞᱟᱹᱜᱤᱫ ᱛᱮᱭ ᱚᱞ ᱠᱮᱫᱟ ᱮᱞᱠᱷᱟ, ᱨᱚᱱᱚᱲ ᱮᱢᱟᱱ ᱯᱩᱛᱷᱤ ᱠᱚ᱾ ᱱᱚᱜᱼᱚᱭ ᱱᱚᱝᱠᱟᱱ ᱢᱟᱹᱱᱢᱤ ᱛᱮᱦᱮᱧ ᱟᱵᱚ ᱛᱟᱞᱟ ᱨᱮᱫᱚ ᱵᱟᱹᱱᱩᱜ ᱟᱠᱟᱫᱮᱭᱟ᱾ ᱢᱮᱱᱠᱷᱟᱱ ᱫᱤᱥᱚᱢ ᱨᱮ ᱯᱟᱹᱨᱥᱤ ᱯᱚᱦᱟ ᱨᱮᱭᱟᱜ ᱤᱛᱟᱹ ᱫᱚᱭ ᱮᱨ ᱦᱚᱴᱚ ᱠᱮᱫᱟ᱾ ᱟᱨ ᱞᱟᱹᱭ ᱥᱟᱰᱮ ᱠᱮᱫᱟᱭ, ᱟᱯᱱᱟᱨ ᱞᱟᱹᱜᱤᱫ ᱫᱚ ᱪᱤᱞᱤ ᱜᱮ ᱵᱟᱹᱱᱩᱜ ᱠᱚᱣᱟ ᱫᱤᱥᱚᱢ ᱨᱮ᱾ ᱟᱯᱱᱟᱨᱟᱜ ᱠᱟᱹᱢᱤ ᱫᱚ ᱟᱯᱱᱟᱨ ᱛᱮᱜᱮ ᱧᱮᱞ ᱥᱟᱢᱴᱟᱣ ᱦᱩᱭᱩᱜᱼᱟ᱾ ᱦᱚᱲ ᱵᱷᱚᱨᱥᱟ ᱛᱩᱢᱵᱟᱹ ᱨᱟᱥᱟ ᱠᱚᱭᱚᱜ ᱠᱟᱜ ᱠᱷᱟᱱ ᱫᱚ ᱵᱟᱝ ᱜᱟᱱᱚᱜᱼᱟ᱾ ᱚᱱᱟᱛᱮ ᱚᱱᱟ ᱢᱮᱥᱮᱡᱽ ᱦᱚᱲ ᱠᱚᱴᱷᱮᱱ ᱥᱮᱴᱮᱨ ᱞᱟᱹᱜᱤᱫ ᱛᱮ ᱥᱮᱨᱮᱧ ᱛᱟᱞᱟᱛᱮᱭ ᱩᱪᱷᱟᱹᱱ ᱠᱮᱫᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮ ᱧᱮᱞ ᱢᱮ᱾ ᱱᱚᱝᱠᱟᱱ ᱢᱚᱦᱚᱛᱟᱱ ᱢᱟᱹᱱᱢᱤ ᱵᱟᱹᱜᱤᱭᱟᱜ ᱵᱚᱱᱟᱭ 1982 ᱥᱟᱞ ᱨᱮᱭᱟᱜ 1 ᱯᱷᱮᱵᱽᱨᱩᱣᱟᱨᱤ᱾ ᱟᱫᱚ ᱟᱹᱰᱤ ᱜᱟᱱ ᱜᱮ ᱩᱱᱤ ᱤᱫᱤ ᱠᱟᱛᱮ ᱟᱵᱚᱣᱟᱜ ᱵᱟᱰᱟᱭ ᱛᱮᱭᱟᱜ ᱢᱮᱱᱟᱜᱼᱟ, ᱢᱮᱱᱠᱷᱟᱱ ᱩᱱᱤ ᱵᱟᱰᱟᱭ ᱞᱮᱠᱷᱟᱱ ᱛᱤᱱᱟᱹᱜ ᱵᱚᱱ ᱵᱟᱰᱟᱭ ᱧᱟᱢᱮᱭᱟ, ᱩᱱᱟᱹᱜ ᱜᱮ ᱟᱵᱚ ᱜᱚᱨᱚᱵᱽ ᱡᱚᱝ ᱟᱵᱚᱱ, ᱩᱱᱟᱹᱜ ᱜᱮ ᱥᱟᱹᱣᱠᱟᱹᱨᱤ ᱵᱚᱱ ᱟᱹᱭᱠᱟᱹᱣᱟ᱾ ᱟᱨ ᱚᱱᱟ ᱞᱟᱹᱜᱤᱫ ᱛᱮᱫᱚ ᱯᱟᱲᱦᱟᱣ ᱦᱩᱭᱩᱜ ᱛᱟᱵᱚᱱᱟ ᱩᱱᱤᱭᱟᱜ ᱚᱞ ᱵᱤᱞ ᱠᱚ, ᱩᱱᱤᱭᱟᱜ ᱯᱩᱛᱷᱤ ᱠᱚ᱾ ᱚᱱᱟ ᱵᱚᱱ ᱯᱟᱲᱦᱟᱣ ᱞᱮᱠᱷᱟᱱ ᱜᱮ, ᱩᱱᱤᱭᱟᱜ ᱯᱩᱛᱷᱤ ᱯᱟᱲᱦᱟᱣ ᱠᱟᱛᱮ ᱚᱠᱟ ᱵᱚᱱ ᱧᱟᱢᱟ, ᱚᱠᱟ ᱵᱚᱱ ᱵᱟᱰᱟᱭ ᱧᱟᱢᱟ, ᱩᱱ ᱠᱷᱟᱱ ᱜᱮ ᱟᱵᱚᱣᱟᱜ ᱚᱱᱛᱚᱨ ᱡᱟᱜᱟᱜᱼᱟ, ᱟᱵᱚ ᱵᱚᱱ ᱮᱵᱷᱮᱱᱚᱜᱼᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱢᱚᱱᱮ ᱦᱚᱭ ᱩᱱ ᱜᱮ ᱡᱚᱛᱷᱟᱛ ᱢᱟᱹᱱ ᱵᱚᱱ ᱮᱢᱟᱣᱟᱭᱟ, ᱟᱭᱟᱜ ᱥᱤᱨᱡᱚᱱ ᱠᱚ ᱡᱚᱠᱷᱚᱱ ᱟᱵᱚ ᱵᱚᱱ ᱪᱟᱨᱪᱟᱭᱟ᱾ ᱢᱟ ᱮᱱᱠᱷᱟᱱ ᱟᱫᱚ ᱵᱟᱝ ᱵᱟᱹᱲᱛᱤ ᱠᱟᱛᱮ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱟᱨᱦᱚᱸ ᱜᱩᱱ ᱢᱟᱱᱟᱣ ᱡᱚᱦᱟᱨ ᱪᱟᱞ ᱠᱟᱛᱮ ᱠᱟᱛᱷᱟ ᱫᱚᱧ ᱛᱷᱩᱠᱟᱹᱢ ᱮᱫᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾